ᱯᱷᱩᱫᱚᱱ ᱴᱩᱰᱩ᱾ ᱵᱟ, ᱟᱵᱮᱱᱟᱜ ᱧᱩᱛᱩᱢ? ᱨᱟᱭᱢᱚᱛᱤ ᱦᱟᱸᱥᱫᱟ᱾ ᱟᱵᱮᱱ ᱪᱮᱫ ᱵᱮᱱ ᱢᱮᱱ ᱠᱮᱭᱟ ᱱᱚᱜᱼᱚᱭ ᱫᱟᱜ ᱧᱩ ᱟᱹᱰᱤ ᱦᱟᱨᱚᱱ? ᱱᱚᱜᱼᱚᱭ ᱫᱟᱜ ᱧᱩ ᱛᱮ ᱟᱹᱰᱤ ᱦᱟᱨᱚᱱ ᱟᱞᱮ ᱫᱚ᱾ ᱱᱚᱜᱼᱚᱭ ᱰᱚᱢᱠᱚᱞ ᱢᱟ ᱵᱟᱹᱱᱩᱜ ᱛᱟᱞᱮᱭᱟ, ᱠᱩᱧ ᱦᱚᱸ ᱢᱟ ᱵᱟᱹᱱᱩᱜ ᱛᱟᱞᱮᱭᱟ᱾ ᱵᱟᱦᱟ ᱥᱚᱨᱦᱟᱭ ᱧᱤᱫᱟᱹ ᱧᱩᱛᱟᱹ ᱟᱹᱰᱤ ᱡᱷᱟᱹᱞ ᱠᱷᱚᱡ ᱞᱮ ᱟᱹᱜᱩᱭᱟ᱾ ᱠᱟᱹᱴᱤᱡ ᱜᱤᱫᱽᱨᱟᱹ ᱟᱹᱰᱤ ᱠᱚᱥᱴᱚ ᱠᱟᱛᱮ ᱜᱮᱞᱮ ᱡᱚᱢᱟ᱾ ᱟᱫᱚ ᱥᱚᱨᱠᱟᱨ ᱪᱮᱫ ᱯᱮ ᱢᱮᱛᱟᱭᱟ? ᱪᱮᱫ ᱞᱮ ᱢᱮᱛᱟᱭᱟ ᱛᱮ, ᱚᱱᱟ ᱠᱚᱫᱚ ᱮᱢᱚᱜ ᱦᱩᱭᱩᱜᱼᱟ ᱵᱟᱝ? ᱵᱷᱳᱴ ᱯᱮ ᱮᱢ ᱮᱫᱟ? ᱦᱮᱸ᱾ ᱦᱮᱸ᱾ ᱛᱤᱱᱟᱹᱜ ᱫᱤᱱ ᱱᱚᱝᱠᱟ ᱦᱟᱨᱚᱱ ᱠᱚᱥᱴᱚ ᱦᱮᱱᱟᱜ ᱯᱮᱭᱟ? ᱟᱭᱢᱟ ᱫᱤᱱ ᱠᱷᱚᱱ ᱜᱮ ᱦᱩᱭᱩᱜ ᱠᱟᱱᱟ, ᱱᱚᱜᱼᱚᱭ 5-6 ᱵᱚᱪᱷᱚᱨ ᱜᱟᱱ᱾ ᱟᱫᱚ ᱧᱤᱫᱟᱹ ᱧᱩᱛ ᱨᱮ ᱫᱟᱜ ᱫᱚ ᱚᱠᱟ ᱨᱮᱯᱮ ᱟᱹᱜᱩᱭᱟ ᱵᱟᱝ ᱛᱟᱦᱮᱱ ᱠᱷᱟᱱ? ᱮᱠᱟ ᱟᱹᱰᱤ ᱡᱷᱟᱹᱞ ᱠᱷᱚᱱ, ᱚᱠᱟ ᱫᱚ ᱜᱟᱰᱟ ᱠᱷᱚᱱ, ᱚᱠᱟ ᱫᱚ ᱮᱠᱟ ᱦᱟᱱᱮ ᱰᱚᱢᱠᱚᱞ ᱠᱷᱚᱱ ᱜᱮ, ᱚᱱᱟ ᱫᱚ ᱦᱟᱱᱮ ᱦᱟᱱᱛᱮ ᱨᱮ ᱚᱱᱮ ᱨᱟᱡᱚ ᱰᱚᱢᱠᱚᱞ ᱢᱮᱱᱟᱜᱼᱟ, ᱚᱱᱟ ᱦᱚᱸ ᱚᱠᱟ ᱵᱟᱹᱲᱤᱡ ᱞᱮᱱ ᱠᱷᱟᱡ ᱫᱚ ᱪᱟᱵᱟᱭᱮᱱᱟ᱾ ᱨᱟᱡᱚ ᱛᱮᱭᱟᱜ ᱵᱟᱝ ᱚᱱᱠᱟ ᱢᱤᱫ ᱜᱷᱟᱹᱲᱤ ᱛᱮ ᱵᱟᱹᱲᱤᱡᱚᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱦᱩᱯᱱᱤ ᱦᱟᱸᱥᱫᱟ᱾ ᱦᱮᱸ, ᱟᱢ ᱪᱮᱫ ᱮᱢ ᱢᱮᱱᱟ? ᱤᱧ ᱪᱮᱫ ᱤᱧ ᱢᱮᱱᱟ ᱡᱮ ᱟᱞᱮ ᱠᱚᱣᱟᱜ ᱠᱩᱧ ᱠᱚ ᱠᱚᱞ ᱠᱚ ᱵᱟᱹᱱᱩᱜ ᱛᱟᱞᱮᱭᱟ, ᱮᱴᱟᱜ ᱦᱚᱲ ᱴᱷᱮᱱ ᱫᱟᱜ ᱟᱹᱜᱩ ᱦᱩᱭᱩᱜ ᱪᱟᱞᱟᱜ ᱡᱟᱹᱨᱩᱲ ᱠᱟᱱ ᱛᱟᱞᱮᱭᱟ᱾ ᱟᱠᱚᱣᱟᱜ ᱵᱷᱤᱛ ᱠᱚ ᱛᱮᱠᱚ ᱞᱟ ᱦᱚᱪᱚ ᱟᱠᱟᱫ, ᱚᱸᱰᱮ ᱠᱷᱚᱡ ᱜᱮᱞᱮ ᱟᱹᱜᱩᱭᱮᱫᱟ ᱫᱟᱜ᱾ ᱧᱤᱫᱟᱹ ᱧᱩᱛ ᱦᱚᱸ ᱵᱟᱦᱟ ᱥᱚᱦᱨᱟᱭ ᱠᱚᱨᱮ, ᱵᱟᱯᱞᱟ ᱵᱷᱟᱸᱰᱟᱱ ᱠᱚᱨᱮ ᱜᱚᱴᱟ ᱠᱷᱚᱡ ᱜᱮ ᱩᱱᱠᱩ ᱴᱷᱮᱡ ᱠᱷᱚᱡ ᱜᱮᱞᱮ ᱟᱹᱜᱩᱭᱮᱫᱟ ᱫᱟᱜ᱾ ᱡᱮᱢᱚᱱ ᱟᱞᱮ ᱱᱤᱭᱟᱹ ᱠᱚ ᱮᱢᱟᱣᱟᱞᱮ ᱠᱩᱧ ᱠᱚ ᱫᱚᱢᱠᱚᱞ ᱠᱚ, ᱮᱴᱟᱜ ᱦᱚᱲᱟᱜ ᱚᱲᱟᱜ ᱨᱮ ᱡᱮᱢᱚᱱ ᱟᱞᱚ ᱪᱟᱞᱟᱜ ᱡᱟᱹᱨᱩᱲ ᱞᱮ ᱫᱟᱜ ᱟᱹᱜᱩ᱾ ᱚᱱᱟᱜᱮ ᱤᱧ ᱫᱩᱧ ᱢᱮᱱᱫᱟ᱾ ᱧᱤᱫᱟᱹ ᱧᱩᱛᱟᱹ ᱪᱤᱠᱟᱹ ᱛᱮᱯᱮ ᱟᱹᱜᱩᱭᱟ ᱟᱫᱚ? ᱟᱹᱜᱩᱭ ᱫᱟᱞᱮ ᱮᱱᱛᱮ, ᱧᱤᱫᱟᱹ ᱧᱩᱛᱟᱹ ᱦᱚᱸᱞᱮ ᱟᱹᱜᱩᱭᱮᱫᱟ᱾ ᱪᱮᱫ ᱢᱮᱱᱟᱜ ᱛᱮ ᱵᱟᱝ ᱟᱹᱜᱩ ᱞᱮᱠᱷᱟᱱ ᱵᱟᱝ ᱦᱩᱭᱩᱜᱼᱟ, ᱟᱹᱜᱩ ᱜᱮ ᱡᱟᱹᱨᱩᱲ ᱠᱟᱱᱟ᱾ ᱟᱨ ᱛᱤᱱᱟᱹᱜ ᱫᱤᱱ ᱠᱷᱚᱱ ᱱᱚᱝᱠᱟ? ᱟᱭᱢᱟ ᱫᱤᱱ ᱜᱮ ᱦᱩᱭᱱᱟ, 4 ᱵᱚᱪᱷᱚᱨ ᱜᱟᱱ ᱦᱩᱭᱩᱜ ᱠᱟᱱᱟ ᱱᱚᱰᱮ ᱚᱱᱠᱟ ᱜᱮ᱾ ᱟᱫᱚ ᱥᱚᱨᱠᱟᱨ ᱪᱮᱫ ᱮᱢ ᱢᱮᱛᱟᱭᱟ? ᱪᱮᱫ ᱤᱧ ᱢᱮᱛᱟᱭᱟ ᱤᱧ ᱫᱚ, ᱚᱱᱟᱜᱮ ᱡᱮᱢᱚᱱ ᱮᱢᱟᱣᱟᱞᱮ ᱟᱨ ᱡᱮᱢᱚᱱ ᱞᱮ ᱧᱟᱢ ᱟᱞᱮ ᱦᱚᱸ, ᱥᱩᱵᱤᱥᱛᱟ ᱠᱟᱞᱮ ᱢᱮ᱾ ᱵᱤᱴᱤ, ᱟᱢᱟᱜ ᱧᱩᱛᱩᱢ ᱪᱮᱫ ᱞᱮᱠᱟ? ᱤᱧᱟᱹᱜ ᱧᱩᱛᱩᱢ ᱫᱚ ᱥᱳᱱᱟᱞᱤ ᱢᱩᱨᱢᱩ᱾ ᱫᱟᱜ ᱫᱚ ᱚᱠᱟ ᱠᱷᱚᱡ ᱯᱮ ᱟᱹᱜᱩᱭᱮᱫᱟ? ᱦᱟᱱᱛᱮ ᱠᱷᱚᱡ ᱞᱮ ᱟᱹᱜᱩᱭᱮᱫᱟ, ᱦᱟᱱᱛᱮ ᱞᱟᱛᱟᱨ ᱥᱮᱫ ᱠᱷᱚᱡ᱾ ᱮᱴᱟᱜ ᱦᱚᱲ ᱴᱷᱮᱡ ᱠᱷᱚᱡ? ᱦᱮᱸ᱾ ᱟᱨ ᱟᱯᱮᱭᱟᱜ ᱠᱚᱞ ᱫᱚ? ᱟᱞᱮᱭᱟᱜ ᱠᱚᱞ ᱵᱟᱹᱱᱩᱜᱼᱟ᱾ ᱟᱨ ᱛᱤᱥ ᱠᱷᱚᱡ ᱚᱱᱠᱟ ᱮᱴᱟᱜ ᱠᱷᱚᱡ ᱯᱮ ᱞᱩ ᱟᱹᱜᱩᱭᱮᱫᱟ? ᱟᱹᱰᱤ ᱫᱤᱱ ᱠᱷᱚᱡ ᱜᱮᱞᱮ ᱞᱩ ᱟᱹᱜᱩᱭᱮᱫᱟ᱾ ᱟᱨ ᱱᱚᱝᱠᱟ ᱧᱤᱫᱟᱹ ᱞᱮᱱᱠᱷᱟᱱ? ᱧᱤᱫᱟᱹ ᱞᱮᱱᱠᱷᱟᱱ ᱫᱚ ᱵᱟᱞᱮ ᱟᱹᱜᱩᱭᱟ, ᱫᱤᱱ ᱥᱮᱫ ᱜᱮ ᱚᱱᱠᱟ ᱞᱮ ᱵᱟᱨ ᱯᱮ ᱫᱷᱟᱣ ᱞᱮ ᱟᱹᱜᱩᱭᱟ᱾ ᱟᱨ ᱟᱨ ᱥᱚᱦᱨᱟᱭ ᱠᱚᱨᱮ? ᱥᱚᱦᱨᱟᱭ ᱠᱚᱨᱮ ᱦᱚᱸ ᱚᱸᱰᱮ ᱠᱷᱚᱡ ᱜᱮᱞᱮ ᱟᱹᱜᱩᱭᱟ᱾ ᱟᱨ ᱯᱮᱲᱟ ᱠᱚ ᱦᱮᱡ ᱮᱢᱟᱱ ᱞᱮᱱᱠᱷᱟᱱ? ᱯᱮᱲᱟ ᱠᱚᱦᱚᱸ ᱦᱮᱡ ᱞᱮᱱᱠᱷᱟᱡ ᱚᱸᱰᱮ ᱠᱷᱚᱡ ᱜᱮ᱾ ᱟᱨ ᱱᱚᱝᱠᱟ ᱡᱟᱦᱟᱸ ᱥᱮᱫ ᱠᱟᱹᱢᱤ ᱯᱮ ᱪᱟᱞᱟᱜᱼᱟ, ᱚᱱᱛᱮ ᱜᱮ ᱫᱟᱜ ᱡᱩᱫᱤ ᱵᱟᱝ ᱛᱟᱦᱮᱱ ᱠᱷᱟᱱ, ᱧᱤᱫᱟᱹ ᱞᱮᱱᱠᱷᱟᱱ? ᱧᱤᱫᱟᱹ ᱞᱮᱱᱠᱷᱟᱡ ᱚᱠᱟ ᱠᱷᱚᱡ ᱯᱮ ᱟᱹᱜᱩᱭᱟ? ᱚᱸᱰᱮ ᱠᱷᱚᱡ ᱜᱮᱞᱮ ᱟᱹᱜᱩᱭᱟ᱾ ᱟᱨ ᱴᱚᱨᱪ ᱢᱟᱨᱥᱟᱞ ᱛᱮ᱾ ᱟᱹᱰᱤ ᱦᱟᱨᱚᱱ ᱛᱮᱜᱮ ᱦᱮᱱᱟᱜ ᱯᱮᱭᱟ? ᱦᱮᱸ᱾ ᱟᱢᱟᱜ ᱧᱩᱛᱩᱢ? ᱤᱧᱟᱹᱜ ᱧᱩᱛᱩᱢ ᱢᱳᱦᱚᱱ ᱢᱩᱨᱢᱩ ᱠᱟᱱᱟ᱾ ᱟᱹᱛᱩ? ᱟᱹᱛᱩ ᱵᱮᱛᱞᱚᱢ ᱵᱟᱥᱛᱤ᱾ ᱟᱨ ᱱᱚᱰᱮ ᱫᱟᱜ ᱧᱩ ᱨᱮᱭᱟᱜ ᱚᱥᱩᱵᱤᱫᱷᱟ? ᱫᱟᱜ ᱧᱩ ᱨᱮ ᱟᱹᱰᱤ ᱚᱥᱩᱵᱤᱫᱷᱟ ᱜᱮᱭᱟᱞᱮ ᱟᱞᱮ ᱫᱚ᱾ ᱛᱤᱥ ᱠᱷᱚᱱ? ᱟᱭᱢᱟ ᱫᱤᱱ ᱦᱩᱭᱱᱟ, 4 ᱵᱚᱪᱷᱚᱨ ᱜᱟᱱ ᱦᱩᱭᱩᱜ ᱠᱟᱱᱟ᱾ ᱪᱮᱫ ᱞᱮᱠᱟᱛᱮ ᱚᱥᱩᱵᱤᱫᱷᱟ? ᱥᱚᱨᱠᱟᱨ ᱠᱷᱚᱱ ᱯᱮ ᱧᱟᱢ ᱮᱫᱟ? ᱥᱚᱨᱠᱟᱨ ᱥᱮᱫ ᱠᱷᱚᱱ ᱫᱚ ᱵᱟᱞᱮ ᱧᱟᱢ ᱠᱟᱫᱟ ᱵᱚᱨᱛᱚᱢᱟᱱ᱾ ᱟᱞᱮ ᱫᱟᱹᱵᱤ ᱞᱮᱫ ᱜᱮᱭᱟᱞᱮ, ᱢᱟᱱᱮ, ᱥᱚᱨᱠᱟᱨ ᱴᱷᱮᱱ ᱠᱷᱚᱱ ᱫᱟᱜ ᱞᱮ ᱡᱟᱹᱨᱩᱲ ᱞᱮ ᱠᱟᱱᱟ, ᱠᱩᱧ ᱥᱮ ᱰᱷᱮᱠᱚᱡ ᱛᱮᱱᱟᱜ ᱜᱮ᱾ ᱟᱫᱚ ᱱᱤᱛ ᱫᱷᱟᱹᱨᱤᱡ ᱛᱮᱦᱚᱸ ᱚᱠᱚᱭ ᱵᱟᱞᱮ ᱧᱟᱢ ᱠᱟᱫᱟ᱾ ᱟᱫᱚ ᱮᱴᱟᱜ ᱦᱚᱲ ᱠᱚ ᱟᱠᱚ ᱛᱮᱠᱚ ᱞᱟᱣ ᱠᱟᱜᱼᱟ ᱱᱤᱡᱮᱨ ᱛᱮ᱾ ᱚᱸᱰᱮ ᱞᱮ ᱪᱟᱞᱟᱜ ᱠᱟᱱᱟ ᱟᱞᱮ, ᱟᱨ ᱚᱸᱰᱮ ᱠᱷᱚᱱ ᱞᱮ ᱞᱟ ᱤᱭᱟᱹ ᱛᱮ ᱟᱹᱜᱩᱭᱮᱫᱟᱞᱮ, ᱢᱟᱱᱮ, ᱫᱟᱜ ᱠᱚ᱾ ᱟᱫᱚ ᱤᱱᱟᱹ ᱜᱮ ᱟᱞᱮ ᱞᱮ ᱠᱷᱚᱡᱚᱜ ᱠᱟᱱᱟ, ᱢᱟᱱᱮ, ᱥᱚᱨᱠᱟᱨ ᱥᱮᱫ ᱠᱷᱚᱱ ᱫᱚ ᱤᱱᱟᱹᱜ ᱫᱤᱱ ᱦᱩᱭᱱᱟ, 3-4 ᱵᱚᱪᱷᱚᱨ ᱦᱩᱭᱩᱜ ᱠᱟᱱᱟ, ᱰᱷᱮᱨᱚᱜ ᱠᱟᱱᱟ, ᱢᱟᱱᱮ, ᱮᱱᱨᱮᱦᱚᱸ ᱩᱠᱩᱨ ᱱᱤᱛ ᱫᱷᱟᱹᱨᱤᱡ ᱛᱮ ᱵᱟᱝ ᱧᱟᱢ ᱠᱟᱱᱟ ᱧᱟᱢ ᱫᱚ, ᱢᱟᱱᱮ᱾ ᱥᱚᱨᱠᱟᱨ ᱪᱮᱫ ᱠᱚ ᱢᱮᱛᱟ ᱯᱮ ᱠᱟᱱᱟ ᱞᱟᱦᱟ ᱫᱚ? ᱵᱷᱳᱴ ᱚᱠᱛᱮ? ᱵᱷᱳᱴ ᱚᱠᱛᱮ ᱠᱚ ᱢᱮᱱ ᱞᱮᱫᱟ, ᱢᱟᱱᱮ, ᱡᱚᱛᱚ ᱥᱩᱵᱤᱫᱷᱟ ᱠᱚ ᱮᱢᱚᱜᱼᱟ ᱵᱚᱞᱮ, ᱚᱱᱠᱟ ᱩᱱᱠᱩ ᱫᱚᱠᱚ ᱢᱮᱱᱮᱫ ᱠᱟᱱ ᱛᱟᱦᱮᱱᱟ᱾ ᱛᱚ ᱚᱱᱟ ᱤᱭᱟᱹᱛᱮ ᱟᱠᱚᱣᱟᱜ ᱢᱮᱱ ᱛᱮᱜᱮ ᱤᱧ ᱦᱚᱧ ᱢᱮᱱᱫᱟ, ᱟᱠᱚ ᱩᱱᱟᱹᱜ ᱫᱤᱱ ᱦᱩᱭᱱᱟ ᱛᱮ, ᱟᱫᱚ ᱱᱤᱛ ᱫᱷᱟᱹᱨᱤᱡ ᱵᱟᱞᱮ ᱧᱮᱞ ᱛᱤᱭᱳᱜ ᱠᱟᱜ ᱟᱞᱮ ᱫᱚ᱾ ᱛᱤᱱᱟᱹᱜ ᱜᱷᱟᱨᱚᱸᱡᱽ ᱜᱟᱱ ᱱᱚᱝᱠᱟ? ᱢᱮᱱᱟᱜ ᱞᱮᱭᱟ 20 ᱜᱷᱟᱨᱚᱸᱡᱽ ᱜᱟᱱ ᱫᱚ᱾ ᱛᱚ ᱧᱤᱫᱟᱹ ᱧᱩᱛᱟᱹ ᱚᱱᱠᱟ ᱯᱮᱲᱟ ᱠᱚ ᱦᱮᱡ ᱞᱮᱱᱠᱷᱟᱱ ᱚᱠᱟ ᱠᱷᱚᱡ ᱠᱚ ᱟᱹᱜᱩᱭᱟ? ᱧᱤᱫᱟᱹ ᱧᱩᱛ ᱠᱚᱨᱮ ᱚᱸᱰᱮ ᱠᱷᱚᱡ ᱞᱮ ᱟᱹᱜᱩᱭᱮᱫᱟ, ᱢᱟᱱᱮ᱾ ᱯᱚᱨᱚᱵᱽ ᱯᱚᱨᱵᱟᱥ ᱮᱢᱟᱱ ᱠᱚᱨᱮ, ᱥᱚᱨᱦᱟᱭ ᱮᱢᱟᱱ ᱠᱚᱨᱮ? ᱥᱚᱨᱦᱟᱭ ᱮᱢᱟᱱ ᱠᱚᱨᱮ ᱦᱚᱸ, ᱯᱚᱨᱚᱵᱽ ᱠᱚᱨᱮ ᱜᱚᱴᱟ ᱜᱮ, ᱢᱤᱫ ᱴᱟᱭᱤᱢ ᱜᱮ, ᱢᱟᱱᱮ᱾ ᱮᱴᱟᱜ ᱠᱷᱚᱱ ᱜᱮ? ᱮᱴᱟᱜ ᱠᱷᱚᱱ ᱜᱮ᱾ ᱟᱨ ᱜᱚᱢᱠᱮ, ᱟᱵᱮᱱᱟᱜ ᱩᱯᱨᱩᱢ? ᱟᱹᱞᱤᱧᱟᱜ ᱩᱯᱨᱩᱢ ᱫᱚ ᱵᱟᱹᱵᱩᱨᱟᱢ ᱢᱟᱨᱰᱤ ᱠᱟᱱ ᱛᱟᱹᱞᱤᱧᱟ᱾ ᱦᱮᱸ᱾ ᱱᱤᱭᱟᱹ ᱫᱮᱣᱥᱨᱤ VCDC ᱨᱮᱱ ᱢᱮᱢᱵᱟᱨ ᱠᱟᱱᱟᱞᱤᱧ᱾ ᱟᱨ ᱡᱮᱦᱮᱛᱩ ᱟᱵᱮᱱ ᱢᱮᱢᱵᱟᱨ ᱠᱟᱱᱟᱵᱮᱱ ᱟᱨ ᱱᱚᱣᱟ ᱟᱛᱳ ᱨᱮ ᱫᱟᱜ ᱧᱩ ᱨᱮᱭᱟᱜ ᱵᱮᱵᱚᱥᱛᱷᱟ ᱵᱟᱹᱱᱩᱜᱼᱟ, ᱟᱨ ᱡᱮᱦᱮᱛᱩ ᱟᱢᱜᱮ ᱥᱚᱨᱠᱟᱨ ᱞᱮᱵᱮᱞ ᱨᱮᱢ ᱠᱟᱹᱢᱤᱭᱮᱫᱟ, ᱪᱮᱫ ᱮᱢ ᱢᱮᱱ ᱠᱮᱭᱟ? ᱪᱮᱫ ᱞᱮᱠᱟᱛᱮ ᱚᱥᱩᱵᱤᱫᱷᱟ ᱦᱩᱭᱩᱜ ᱠᱟᱱᱟ? ᱦᱮᱸ, ᱱᱚᱣᱟ ᱴᱚᱞᱟ ᱨᱮᱱ ᱢᱟ ᱢᱩᱨᱩᱵᱤ ᱦᱚᱸ ᱞᱮᱠᱟᱱᱤᱡ ᱠᱟᱱ ᱜᱤᱭᱟᱹᱧ, ᱢᱮᱢᱵᱟᱨ ᱠᱟᱹᱱᱟᱹᱧ, ᱥᱚᱨᱠᱟᱨ ᱞᱮᱵᱮᱞ ᱨᱮᱧ ᱠᱟᱹᱢᱤ ᱠᱟᱱ ᱜᱮᱭᱟ᱾ ᱟᱫᱚ ᱱᱚᱣᱟ ᱰᱟᱦᱟᱨ ᱦᱚᱸ ᱵᱟᱹᱲᱤᱡ ᱜᱮᱛᱟᱞᱮᱭᱟ, ᱚᱱᱟ ᱫᱚ ᱵᱟᱹᱧ ᱨᱚᱲ ᱤᱫᱤᱭᱫᱟᱹᱧ, ᱫᱟᱜ ᱨᱮᱱᱟᱜ ᱜᱮ ᱯᱨᱚᱛᱷᱚᱢᱟᱹᱧ᱾ ᱛᱚ ᱫᱟᱜ ᱫᱚ ᱟᱹᱰᱤ ᱠᱚᱥᱴᱚ ᱜᱮᱭᱟ᱾ ᱮᱱᱛᱮᱫ ᱞᱟᱦᱟ ᱚᱠᱟᱴᱟᱜ ᱤᱞᱮᱠᱥᱚᱱ ᱦᱩᱭ ᱞᱮᱱ ᱚᱠᱛᱮ ᱨᱮ ᱟᱞᱮ ᱥᱚᱨᱠᱟᱨ ᱴᱷᱮᱡ ᱚᱱᱮ ᱟᱡᱛᱮ ᱦᱮᱡ ᱠᱟᱛᱮ, ᱱᱩᱭ ᱱᱤᱛᱚᱜ BTC ᱨᱮᱱ EM ᱟᱡ ᱦᱮᱡ ᱠᱟᱛᱮ ᱴᱚᱞᱟᱭ ᱧᱮᱞ ᱤᱫᱤ ᱟᱠᱟᱫ ᱛᱟᱞᱮᱭᱟ᱾ ᱟᱨ ᱚᱱᱟᱨᱮ ᱟᱞᱮ ᱫᱟᱜ ᱨᱮᱱᱟᱜ ᱜᱮ ᱯᱨᱚᱛᱷᱚᱢ ᱞᱮ ᱢᱮᱱ ᱢᱮᱛᱟᱣᱫᱮ ᱛᱟᱦᱮᱸᱜᱼᱟ᱾ ᱟᱫᱚ ᱱᱤᱛ ᱫᱷᱟᱹᱨᱤᱡ ᱛᱮᱦᱚᱸ ᱫᱟᱜ ᱨᱮᱱᱟᱜ ᱢᱟ ᱮᱯᱞᱤᱠᱮᱥᱚᱱ ᱢᱟ ᱮᱢ ᱮᱢ ᱛᱮᱞᱮ ᱮᱢ ᱛᱷᱟᱠᱟᱣ ᱠᱟᱱᱟ, ᱫᱟᱜ ᱨᱮᱱᱟᱜ ᱵᱮᱵᱚᱥᱛᱷᱟ ᱫᱚ ᱟᱹᱣᱨᱤ ᱮᱢᱟᱣᱟᱞᱮᱭᱟ᱾ ᱟᱨ ᱮᱢ ᱠᱟᱜ ᱞᱮ, ᱡᱩᱫᱤ ᱟᱥᱚᱜ ᱠᱟᱱᱟᱭ, ᱡᱩᱫᱤ ᱩᱥᱟᱹᱨᱟ ᱮᱢᱟᱣᱞᱮ ᱠᱷᱟᱱ, ᱛᱚᱵᱮ ᱟᱞᱮ ᱜᱟᱰᱟ ᱠᱷᱚᱡ ᱧᱩᱭ ᱞᱟᱹᱜᱤᱫ ᱫᱚ ᱟᱹᱰᱤ ᱵᱟᱞᱮ ᱪᱟᱞᱟᱜᱼᱟ ᱮᱱᱛᱮ, ᱟᱨ ᱠᱚᱥᱴᱚ ᱵᱟᱝ ᱦᱩᱭᱩᱜ ᱛᱟᱞᱮᱭᱟ᱾ ᱵᱤᱢᱟᱨ ᱟᱡᱟᱨ ᱠᱷᱚᱡ ᱛᱷᱚᱲᱟ ᱜᱟᱱ ᱞᱮ ᱵᱟᱧᱪᱟᱜ ᱟᱞᱮ᱾ ᱟᱛᱳ ᱦᱚᱲ ᱠᱚ ᱢᱮᱱᱫᱟ ᱟᱹᱰᱤ ᱟᱭᱢᱟ ᱵᱚᱪᱷᱚᱨ ᱦᱩᱭᱱᱟ ᱱᱚᱝᱠᱟ ᱦᱚᱨᱚᱱ ᱠᱚᱥᱴᱚ ᱫᱟᱜ ᱧᱩ᱾ ᱦᱮᱸ, ᱟᱭᱢᱟ ᱵᱚᱪᱷᱚᱨ ᱜᱮ ᱦᱩᱭᱱᱟ᱾ ᱞᱟᱦᱟ ᱪᱟᱞᱟᱣᱮᱱ ᱠᱷᱚᱱ ᱜᱮ ᱵᱩᱡᱷᱟᱹᱣ ᱠᱟᱜ ᱢᱮ, ᱞᱟᱦᱟᱛᱮ ᱥᱚᱨᱠᱟᱨ ᱛᱟᱦᱮᱸ ᱠᱟᱱ ᱤᱱᱤ ᱦᱚᱸ ᱤᱱᱠᱟᱹ ᱜᱮ᱾ ᱱᱤᱛᱚᱜ ᱱᱩᱭᱴᱟᱜ ᱥᱚᱨᱠᱟᱨᱮ ᱟᱥ ᱠᱟᱜ ᱞᱮᱭᱟ, ᱚᱱᱟ ᱤᱭᱟᱹᱛᱮ ᱟᱹᱰᱤ ᱰᱷᱮᱨ ᱦᱚᱲ ᱟᱥ ᱨᱮᱜᱮ ᱢᱮᱱᱟᱜ ᱠᱚ ᱛᱟᱞᱮᱭᱟ, ᱢᱮᱱᱠᱷᱟᱱ ᱱᱤᱛ ᱫᱷᱟᱹᱨᱤᱡ ᱦᱚᱸ ᱠᱟᱹᱢᱤ ᱠᱚᱨᱮᱱᱟᱜ ᱢᱟ ᱵᱟᱭ ᱩᱫᱩᱜ ᱫᱟᱲᱮ ᱠᱟᱣᱫᱟ᱾ ᱮᱴᱟᱜ ᱮᱴᱟᱜ ᱫᱚ ᱠᱟᱹᱢᱤ ᱫᱟᱲᱮᱭᱟᱫ ᱜᱮᱭᱟ, ᱢᱮᱱᱠᱷᱟᱱ ᱱᱚᱣᱟ ᱫᱟᱜ ᱨᱮᱱᱟᱜ ᱫᱚ ᱟᱹᱰᱤ ᱦᱟᱨᱚᱱ ᱜᱮ ᱢᱮᱱᱟᱜ ᱛᱟᱞᱮᱭᱟ᱾ ᱵᱟᱹᱲᱛᱤ ᱠᱟᱭᱛᱮ ᱟᱵᱚ ᱥᱟᱱᱛᱟᱲ ᱟᱹᱛᱩ ᱨᱮᱜᱮ ᱧᱮᱞᱚᱜ ᱠᱟᱱᱟ᱾ ᱮᱠᱟ ᱟᱵᱚ ᱥᱟᱱᱛᱟᱲ ᱟᱹᱛᱩ ᱨᱮᱜᱮ ᱰᱷᱮᱨ ᱢᱮᱱᱟᱜᱼᱟ᱾ ᱟᱫᱚ ᱟᱥ ᱢᱮᱱᱟᱜᱼᱟ? ᱟᱥ ᱫᱚ ᱢᱮᱱᱟᱜᱼᱟ, ᱱᱮᱥ ᱫᱚ ᱡᱟᱦᱟᱸ ᱞᱮᱠᱟ ᱨᱮᱦᱚᱸ ᱫᱟᱜ ᱨᱮᱱᱟᱜ ᱵᱮᱵᱚᱥᱛᱷᱟ, ᱚᱱᱟᱜᱮ ᱯᱨᱚᱛᱷᱚᱢ ᱫᱚ ᱵᱮᱵᱚᱥᱛᱷᱟ ᱦᱚᱪᱚᱭᱮᱫᱮ ᱠᱟᱱᱟ᱾ ᱡᱚᱞ ᱡᱤᱵᱚᱱ, ᱡᱟᱦᱟᱸ ᱫᱚ ᱡᱚᱞ ᱡᱤᱵᱚᱱ ᱢᱤᱥᱚᱱ ᱡᱟᱦᱟᱸ ᱫᱚᱠᱚ ᱵᱮᱵᱚᱥᱛᱷᱟᱭᱮᱫ ᱠᱟᱱ ᱟᱛᱳ ᱟᱛᱳ, ᱢᱮᱱᱠᱷᱟᱱ ᱱᱚᱛᱮ ᱫᱚ ᱱᱟᱦᱟᱜ ᱱᱤᱝᱠᱟ ᱟᱹᱣᱨᱤᱭᱟᱜᱼᱟ ᱪᱮᱫ ᱜᱮ᱾ ᱦᱮᱸ, ᱟᱹᱣᱨᱤᱭᱟᱜᱼᱟ᱾ ᱟᱥᱟᱢ ᱯᱷᱳᱠᱟᱥ᱾